ᱥᱩᱵᱨᱚᱛ ᱠᱩᱢᱟᱨ ᱢᱩᱨᱢᱩ ᱟᱨ ᱨᱚᱢᱮᱥ ᱥᱚᱨᱮᱱ ᱡᱤᱦᱚᱞ ᱠᱤᱱ ᱪᱟᱞᱟᱜᱼᱟ᱾ ᱵᱤᱨ ᱵᱟᱦᱟ ᱞᱟᱭᱤᱵᱷ ᱫᱩᱱᱤᱭᱟᱹ ᱨᱤᱱᱤᱡ ᱥᱩᱵᱨᱚᱛ ᱠᱩᱢᱟᱨ ᱢᱩᱨᱢᱩ ᱟᱨ ᱦᱚ ᱥᱟᱱᱛᱟᱲᱤ ᱱᱤᱭᱩᱡᱽ ᱨᱤᱱᱤᱡ ᱨᱚᱢᱮᱥ ᱥᱚᱨᱮᱱ ᱱᱤᱛᱚᱜ ᱡᱤᱦᱚᱞ ᱠᱤᱱ ᱪᱟᱞᱟᱜᱼᱟ᱾ ᱟᱫᱚ ᱵᱟᱝᱠᱤᱱ ᱯᱩᱪᱩᱡᱚᱜᱼᱟ, ᱩᱱᱠᱤᱱ ᱡᱮᱞ ᱱᱤᱦᱟᱹᱛᱤ ᱠᱚ ᱵᱷᱮᱡᱟ ᱠᱤᱱᱟ᱾ ᱵᱤᱨ ᱵᱟᱦᱟ ᱞᱟᱭᱤᱵᱷ ᱫᱩᱱᱤᱭᱟᱹ ᱟᱨ ᱥᱩᱵᱨᱚᱛ ᱠᱩᱢᱟᱨ ᱢᱩᱨᱢᱩ ᱧᱩᱛᱩᱢ ᱨᱮ ᱛᱷᱟᱱᱟ ᱨᱮ FIR ᱦᱩᱭ ᱟᱠᱟᱱᱟ᱾ ᱚᱱᱟ ᱥᱟᱶ ᱥᱟᱶᱛᱮ ᱦᱚ ᱥᱟᱱᱛᱟᱲᱤ ᱱᱤᱭᱩᱡᱽ ᱟᱨ ᱨᱚᱢᱮᱥ ᱥᱚᱨᱮᱱ ᱧᱩᱛᱩᱢ ᱨᱮᱦᱚᱸ ᱛᱷᱟᱱᱟ ᱨᱮ FIR ᱦᱩᱭ ᱟᱠᱟᱱᱟ᱾ ᱱᱚᱣᱟ FIR ᱫᱚ ᱦᱚᱞᱟᱱᱚᱜ ᱵᱟᱝᱢᱟ 17 ᱮᱯᱨᱤᱞ ᱦᱤᱞᱳᱜ ᱠᱮᱱᱫᱩᱡᱷᱚᱨ ᱡᱤᱞᱟ ᱨᱮᱱᱟᱜ ᱥᱚᱥᱚ ᱛᱷᱟᱱᱟ ᱨᱮ FIR ᱦᱩᱭ ᱟᱠᱟᱱᱟ᱾ ᱜᱷᱚᱴᱚᱱ ᱫᱚ ᱱᱚᱝᱠᱟ, ᱪᱟᱞᱟᱣᱮᱱ 14 ᱮᱯᱨᱤᱞ ᱦᱤᱞᱳᱜ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱨᱮᱱᱟᱝ ᱦᱟᱴᱚᱰᱤ ᱵᱞᱚᱠ ᱥᱚᱥᱚ ᱛᱷᱟᱱᱟ ᱯᱩᱨᱱᱟᱯᱟᱱᱤ ᱟᱹᱛᱩ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱ ᱠᱟᱹᱢᱤᱭᱟᱹ ᱠᱩᱢᱩᱴ ᱥᱟᱶ ᱥᱟᱶᱛᱮ ᱠᱮᱱᱡᱷᱚᱨ ᱡᱤᱞᱟ ᱨᱤᱱ, ᱵᱟᱝᱢᱟ ᱠᱤᱧᱡᱷᱤᱨ ᱡᱤᱞᱟ ᱨᱤᱱ ᱢᱟᱹᱡᱷᱤ ᱢᱟᱯᱟᱧᱡᱤ ᱠᱚ ᱢᱤᱫ ᱫᱩᱯᱲᱩᱵ ᱠᱚ ᱫᱚᱦᱚ ᱞᱮᱫᱼᱟ᱾ ᱟᱨ ᱚᱱᱟ ᱫᱩᱯᱲᱩᱵ ᱨᱮᱜᱮ ᱠᱮᱣᱚᱱᱡᱷᱚᱨ ᱡᱤᱞᱟ ᱨᱤᱱ ᱢᱟᱹᱡᱷᱤ ᱢᱟᱯᱟᱧᱡᱤ ᱥᱟᱶᱛᱮ ᱳᱰᱤᱥᱟ ᱨᱮ ᱡᱟᱦᱟᱸ ᱛᱤᱱᱟᱹᱜ ᱥᱮᱸᱜᱮᱞ ᱚᱵᱷᱤᱡᱟᱱ ᱨᱤᱱ ᱢᱩᱸᱰᱤ ᱠᱚ ᱚᱸᱰᱮ ᱠᱚ ᱥᱮᱴᱮᱨ ᱞᱮᱱᱟ, ᱩᱱᱠᱩ ᱵᱷᱤᱛᱨᱤ ᱨᱮ ᱮᱯᱮᱨ ᱦᱮᱸᱰᱮ, ᱠᱟᱛᱷᱟ ᱠᱚᱴᱟᱠᱚᱴᱤ ᱮᱢᱟᱱ ᱛᱮᱭᱟᱜ ᱤᱫᱤ ᱠᱟᱛᱮᱫ ᱥᱚᱥᱚ ᱛᱷᱟᱱᱟ ᱨᱮ 17 ᱮᱯᱨᱤᱞ ᱦᱤᱞᱳᱜ ᱢᱤᱫ ᱠᱮᱥ ᱠᱚ ᱮᱢ ᱟᱠᱟᱫᱼᱟ᱾ ᱚᱱᱟ ᱠᱮᱥ ᱨᱮ ᱡᱚᱭᱯᱟᱞ ᱢᱟᱹᱡᱷᱤ, ᱵᱤᱡᱚᱭ ᱦᱟᱸᱥᱫᱟ, ᱜᱳᱵᱤᱱᱫᱚ ᱢᱟᱹᱡᱷᱤ ᱟᱨ ᱵᱤᱠᱨᱚᱢ ᱦᱟᱸᱥᱫᱟ, ᱱᱩᱠᱩ ᱡᱮᱛᱮ ᱦᱚᱲ ᱯᱩᱨᱱᱟᱯᱟᱱᱤ ᱟᱹᱛᱩ ᱨᱤᱱ ᱧᱩᱛᱩᱢ ᱛᱮ ᱠᱮᱥ ᱟᱠᱟᱱᱟ ᱡᱮ ᱫᱩᱠᱷᱤᱨᱟᱢ ᱥᱚᱨᱮᱱ, ᱡᱟᱦᱟᱸᱭ ᱫᱚ ᱜᱳᱯᱤᱱᱟᱛᱷᱯᱩᱨ ᱵᱟᱝᱢᱟ ᱜᱩᱨᱵᱟᱹᱴᱟᱝᱜᱚᱨ ᱥᱟᱦᱟᱨᱯᱚᱲᱟ ᱨᱤᱱ ᱟᱜ ᱢᱳᱵᱟᱭᱤᱞ ᱚᱱᱟ ᱮᱯᱮᱨ ᱦᱮᱸᱰᱮ ᱪᱮ ᱠᱟᱛᱷᱟ ᱠᱚᱴᱟᱠᱚᱴᱤ ᱵᱷᱤᱛᱨᱤ ᱨᱮ ᱠᱚᱛᱟᱣ ᱨᱟᱹᱯᱩᱫ ᱟᱠᱟᱫ ᱢᱮᱱᱛᱮ FIR ᱨᱮ ᱮᱢ ᱟᱠᱟᱱᱟ᱾ ᱚᱱᱟ ᱥᱟᱶ ᱥᱟᱶᱛᱮ ᱚᱱᱟ ᱡᱟᱦᱟᱸ ᱱᱤᱭᱩᱡᱽ ᱠᱚᱵᱷᱚᱨ ᱞᱮᱫᱼᱟ ᱠᱤᱱ ᱦᱚ ᱥᱟᱱᱛᱟᱲᱤ ᱱᱤᱭᱩᱡᱽ ᱟᱨ ᱵᱤᱨ ᱵᱟᱦᱟ ᱞᱟᱭᱤᱵᱷ ᱫᱩᱱᱤᱭᱟᱹ ᱪᱮᱱᱮᱞ ᱨᱮ, ᱚᱱᱟ ᱪᱮᱱᱮᱞ ᱨᱮ ᱟᱹᱠᱤᱱ ᱟᱵᱥᱮᱱᱴ ᱛᱟᱦᱮᱸ ᱛᱩᱞᱩᱡ ᱟᱞᱮ ᱵᱤᱨᱳᱫᱷ ᱨᱮ ᱵᱟᱝᱢᱟ ᱥᱮᱸᱜᱮᱞ ᱚᱵᱷᱤᱡᱟᱱ ᱵᱤᱨᱳᱫᱷ ᱨᱮ ᱱᱤᱭᱩᱡᱽ ᱠᱚᱵᱷᱟᱨᱮᱡᱽ ᱟᱠᱟᱱᱟ ᱢᱮᱱᱛᱮ ᱦᱚᱸ FIR copy ᱨᱮᱠᱚ ᱩল্ᱞᱮᱠᱷ ᱟᱠᱟᱫᱼᱟ᱾ ᱟᱨ ᱩᱱᱠᱤᱱ ᱵᱟᱱᱟ ᱦᱚᱲ ᱪᱮᱛᱟᱱ ᱨᱮ ᱠᱚᱲᱟ ᱥᱮ ᱠᱚᱲᱟ ᱡᱳᱨᱫᱟᱨ ᱮᱠᱥᱚᱱ ᱦᱤᱡᱩᱜ ᱥᱟᱶ ᱥᱟᱶᱛᱮ ᱚᱱᱟ ᱡᱟᱦᱟᱸ ᱵᱷᱤᱰᱤᱭᱳ ᱠᱤᱱ ᱟᱯᱞᱳᱰ ᱟᱠᱟᱫ, ᱚᱱᱟ ᱵᱷᱤᱰᱤᱭᱳ ᱠᱚ ᱰᱤᱞᱤᱴ ᱨᱩᱣᱟᱹᱲ ᱢᱟᱹᱠᱤᱱ, ᱥᱟᱶ ᱥᱟᱶᱛᱮ ᱟᱹᱠᱤᱱᱟᱜ ᱪᱮᱱᱮᱞ ᱨᱚᱫᱚᱜ ᱢᱟ, ᱵᱮᱱ ᱢᱟᱠᱚ ᱢᱮᱱᱛᱮ ᱦᱚᱸ FIR copy ᱨᱮᱠᱚ ᱩল্ᱞᱮᱠᱷ ᱟᱠᱟᱫᱼᱟ᱾ ᱱᱤᱛᱚᱜ ᱠᱷᱚᱵᱚᱨ ᱦᱤᱡᱩᱜ ᱠᱟᱱᱟ ᱡᱮ ᱵᱤᱨ ᱵᱟᱦᱟ ᱞᱟᱭᱤᱵᱷ ᱫᱩᱱᱤᱭᱟᱹ ᱨᱤᱱᱤᱡ ᱥᱩᱵᱨᱚᱛ ᱠᱩᱢᱟᱨ ᱢᱩᱨᱢᱩ ᱟᱨ ᱦᱚ ᱥᱟᱱᱛᱟᱲᱤ ᱱᱤᱭᱩᱡᱽ ᱨᱤᱱᱤᱡ ᱨᱚᱢᱮᱥ ᱥᱚᱨᱮᱱ ᱧᱩᱛᱩᱢ ᱨᱮ FIR ᱮᱢ ᱟᱠᱟᱱᱟ ᱟᱨ ᱩᱱᱠᱤᱱ ᱡᱮᱞ ᱱᱤᱦᱟᱹᱛ ᱠᱤᱱ ᱥᱮᱱᱚᱜᱼᱟ ᱢᱮᱱᱛᱮ ᱵᱟᱰᱟᱭ ᱟᱠᱟᱱᱟ᱾ ᱱᱚᱣᱟ ᱜᱷᱚᱴᱚᱱ ᱫᱚ ᱦᱩᱭᱩᱜ ᱠᱟᱱᱟ ᱪᱟᱞᱟᱣᱮᱱ 14 ᱮᱯᱨᱤᱞ ᱦᱤᱞᱳᱜ ᱥᱮᱸᱜᱮᱞ ᱚᱵᱷᱤᱡᱟᱱ ᱠᱚᱣᱟᱜ ᱵᱮᱵᱚᱥᱛᱟ ᱟᱨ ᱢᱟᱹᱡᱷᱤ ᱢᱟᱹᱯᱟᱹᱧᱡᱤ ᱠᱚᱣᱟᱜ ᱵᱮᱵᱚᱥᱛᱟ ᱵᱷᱤᱛᱨᱤ ᱨᱮ ᱢᱤᱫ ᱫᱩᱯᱲᱩᱵ ᱫᱚᱦᱚ ᱞᱮᱱᱟ, ᱡᱟᱦᱟᱸ ᱫᱚ ᱠᱮᱣᱚᱱᱡᱷᱚᱨ ᱨᱮᱱᱟᱝ ᱯᱩᱨᱱᱟᱯᱟᱱᱤ, ᱦᱟᱴᱚᱰᱤ ᱵᱞᱚᱠ ᱥᱚᱥᱚ ᱛᱷᱟᱱᱟ ᱯᱩᱨᱱᱟᱯᱟᱱᱤ ᱟᱹᱛᱩ ᱨᱮ ᱫᱩᱯᱲᱩᱵ ᱫᱚᱦᱚ ᱞᱮᱱᱟ᱾ ᱟᱨ ᱚᱱᱟ ᱫᱩᱯᱲᱩᱵ ᱨᱮᱜᱮ ᱠᱟᱛᱷᱟ ᱠᱚᱴᱟᱠᱚᱴᱤ ᱪᱮ ᱮᱯᱮᱨᱦᱮᱸᱰᱮ ᱥᱟᱶ ᱥᱟᱶᱛᱮ ᱴᱷᱮᱞᱟᱣ ᱴᱷᱮᱯᱞᱟᱣ ᱦᱚᱸ ᱦᱩᱭ ᱞᱮᱱᱟ᱾ ᱟᱨ ᱚᱱᱟ ᱨᱮᱜᱮ ᱨᱟᱹᱜᱤ ᱛᱟᱛᱟᱣ ᱠᱟᱛᱮᱫ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱩᱢᱩᱴ ᱠᱚ ᱵᱟᱝ ᱠᱚ ᱫᱟᱲᱮ ᱞᱮᱱ ᱠᱷᱟᱹᱛᱤᱨ 17 ᱮᱯᱨᱤᱞ ᱦᱤᱞᱳᱜ ᱥᱚᱥᱚ ᱛᱷᱟᱱᱟ, ᱠᱮᱣᱚᱱᱡᱷᱚᱨ ᱡᱤᱞᱟ ᱨᱮᱭᱟᱜ ᱥᱚᱥᱚ ᱛᱷᱟᱱᱟ ᱨᱮ ᱡᱚᱭᱯᱟᱞ ᱢᱟᱹᱡᱷᱤ, ᱵᱤᱡᱚᱭ ᱦᱟᱸᱥᱫᱟ, ᱜᱳᱵᱤᱱᱫᱚ ᱢᱟᱹᱡᱷᱤ, ᱵᱤᱠᱨᱚᱢ ᱦᱟᱸᱥᱫᱟ ᱥᱟᱶ ᱥᱟᱶᱛᱮ ᱵᱤᱨᱵᱟᱦᱟ ᱞᱟᱭᱤᱵᱷ ᱫᱩᱱᱤᱭᱟᱹ ᱨᱤᱱ ᱥᱩᱵᱨᱚᱛ ᱠᱩᱢᱟᱨ ᱢᱩᱨᱢᱩ ᱟᱨ ᱦᱚ ᱥᱟᱱᱛᱟᱲᱤ ᱱᱤᱭᱩᱡᱽ ᱨᱚᱢᱮᱥ ᱥᱚᱨᱮᱱ ᱧᱩᱛᱩᱢ ᱨᱮ 17 ᱮᱯᱨᱤᱞ ᱦᱤᱞᱳᱜ ᱥᱚᱥᱚ ᱛᱷᱟᱱᱟ ᱨᱮ FIR ᱮᱢ ᱦᱩᱭ ᱟᱠᱟᱱᱟ᱾